ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱤᱧᱟᱹᱜ ᱧᱩᱛᱩᱢ ᱪᱚᱱᱫᱚᱱ ᱴᱩᱰᱩ ᱟᱨ ᱟᱯᱮ ᱯᱮ ᱧᱮᱞᱮᱫ ᱠᱟᱱ ᱪᱚᱱᱫᱚᱱ ᱠᱟᱹᱴᱤᱡ ᱵᱟᱹᱵᱩ ᱤᱭᱩᱴᱩᱵᱽ ᱪᱮᱱᱮᱞ ᱨᱮ᱾ ᱛᱮᱦᱮᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮ ᱛᱮᱵᱚᱱ ᱜᱟᱞᱢᱟᱨᱟᱣᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱫᱚ ᱢᱟᱹᱡᱷᱤ ᱯᱟᱨᱜᱟᱱᱟ ᱥᱟᱶᱛᱮ ᱟᱹᱛᱩ ᱢᱚᱬᱮ ᱦᱚᱲ ᱠᱚ ᱜᱤᱯᱷᱴ ᱮ ᱮᱢᱟᱣᱟᱠᱚ ᱠᱟᱱᱟ᱾ ᱮᱱᱠᱷᱟᱱ ᱪᱮᱫ ᱞᱮᱠᱟᱱ ᱜᱤᱯᱷᱴ ᱮ ᱮᱢᱟᱣᱟᱠᱚ ᱠᱟᱱᱟ, ᱚᱱᱟ ᱤᱧ ᱯᱷᱮᱥ ᱴᱩ ᱯᱷᱮᱥ ᱤᱧ ᱞᱟᱹᱭ ᱟᱯᱮᱭᱟ᱾ ᱟᱨ ᱪᱮᱫ ᱞᱟᱹᱜᱤᱫ ᱮᱢᱟᱣᱟᱠᱚ ᱠᱟᱱᱟ, ᱱᱚᱣᱟ ᱵᱷᱤᱰᱤᱭᱳ ᱮᱦᱚᱵ ᱠᱷᱚᱱ ᱧᱮᱞ ᱛᱟᱵᱚᱱ ᱯᱮ᱾ ᱛᱚᱵᱮ ᱜᱟᱛᱮ ᱠᱚ, ᱵᱷᱤᱰᱤᱭᱳᱧ ᱥᱴᱟᱨᱴ᱾ ᱛᱚ ᱥᱟᱱᱟᱢ ᱠᱚ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱟᱹᱰᱤ ᱜᱟᱱ ᱢᱟᱱᱮ ᱟᱵᱚ ᱥᱟᱱᱛᱟᱞ ᱥᱮ ᱟᱹᱫᱤᱵᱟᱹᱥᱤ ᱢᱟᱱᱮ ᱵᱮᱼᱟᱹᱣᱲᱤᱭᱟᱜ ᱛᱮ ᱰᱟᱹᱱ ᱵᱚᱱ ᱧᱟᱢᱮᱫ ᱠᱚᱣᱟ ᱟᱨ ᱢᱤᱫ ᱜᱚᱜᱚ ᱦᱚᱲ ᱥᱮ ᱠᱩᱲᱤ ᱦᱚᱲ ᱵᱚᱱ ᱜᱚᱡ ᱜᱤᱰᱤ ᱠᱟᱠᱚ ᱠᱟᱱᱟ ᱚᱭᱥᱮ ᱛᱮ᱾ ᱚᱱᱟ ᱫᱚ ᱪᱮᱫᱟᱜ ᱵᱟᱠᱚ ᱪᱟᱵᱟᱭᱮᱫᱟ ᱟᱨ ᱪᱮᱫ ᱞᱟᱹᱜᱤᱫ ᱵᱟᱠᱚ ᱜᱟᱞᱢᱟᱨᱟᱜ ᱠᱟᱱᱟ ᱟᱨ ᱪᱮᱫᱟᱜ ᱠᱚ ᱜᱚᱡ ᱮᱫ ᱠᱚᱣᱟ ᱟᱨ ᱪᱮᱫ ᱠᱷᱟᱹᱛᱤᱨ ᱠᱟᱱᱟ ᱜᱚᱜᱚᱡ ᱞᱟᱹᱜᱤᱫ ᱫᱚ? ᱩᱱᱠᱩ ᱵᱮᱼᱟᱹᱣᱲᱤᱭᱟᱜ ᱛᱮ ᱰᱟᱹᱱ ᱢᱮᱱ ᱠᱟᱛᱮ ᱜᱚᱡ ᱜᱤᱰᱤ᱾ ᱚᱱᱟ ᱞᱮᱠᱟᱨᱮ ᱱᱤᱛ ᱠᱷᱚᱱ 10 ᱱᱚᱵᱷᱮᱢᱵᱚᱨ ᱠᱷᱚᱱ ᱚᱠᱚᱭ ᱰᱟᱹᱱᱮ ᱧᱟᱢᱮᱭᱟᱭ ᱥᱮ ᱚᱠᱚᱭ ᱰᱟᱹᱱᱮ ᱨᱚᱲᱟᱭ ᱚᱠᱟ ᱟᱹᱛᱩ ᱨᱮ, ᱚᱱᱟ ᱟᱹᱛᱩ ᱨᱮ ᱡᱚᱛᱚ ᱦᱚᱲ ᱪᱮᱛᱟᱱ ᱨᱮ FIR ᱦᱩᱭᱩᱜᱼᱟ᱾ ᱟᱨ FIR ᱦᱩᱭᱩᱜᱼᱟ ᱟᱨ ᱢᱟᱹᱡᱷᱤ ᱯᱟᱨᱜᱟᱱᱟ ᱚᱠᱚᱭ ᱢᱟᱹᱡᱷᱤ ᱠᱟᱱᱟ ᱩᱱᱤ ᱪᱮᱛᱟᱱ ᱨᱮᱫᱚ ᱡᱟᱫᱟ ᱜᱮ FIR ᱦᱩᱭᱩᱜᱼᱟ᱾ ᱟᱨ ᱩᱱᱠᱩ ᱚᱠᱚᱭ ᱠᱚ ᱢᱤᱫ ᱟᱹᱛᱩ ᱨᱮᱱ, ᱚᱱᱟ ᱟᱹᱛᱩ ᱨᱮᱱ ᱠᱟᱹᱢᱤᱭᱟᱹ ᱠᱚ, ᱩᱱᱠᱩ ᱚᱠᱚᱭ ᱠᱚ ᱱᱟᱭᱠᱮ, ᱜᱚᱰᱮᱛ, ᱟᱨᱦᱚᱸ ᱮᱢᱟᱱ ᱛᱮᱱ ᱚᱠᱚᱭ ᱠᱚ ᱢᱮᱱᱟᱜ ᱠᱚᱣᱟ, ᱩᱱᱠᱩ ᱪᱮᱛᱟᱱ ᱨᱮᱫᱚ ᱟᱨᱦᱚᱸ ᱡᱟᱫᱟ ᱡᱟᱫᱟ FIR ᱫᱟᱨᱡᱽ ᱦᱩᱭᱩᱜᱼᱟ, ᱰᱚᱵᱚᱞ᱾ ᱟᱨ ᱱᱚᱣᱟ FIR ᱫᱚ ᱚᱠᱚᱭ ᱰᱮᱡ ᱰᱮᱡ ᱜᱤᱫᱽᱨᱟᱹ ᱪᱮᱛᱟᱱ ᱨᱮᱦᱚᱸ ᱱᱚᱣᱟ FIR ᱫᱚ ᱦᱩᱭᱩᱜᱼᱟ᱾ ᱟᱨ FIR ᱨᱮᱱᱟᱜ ᱤᱭᱟᱹ ᱫᱚ ᱠᱟᱱᱟ, ᱠᱩᱲᱟᱹᱭ ᱫᱚ ᱠᱟᱱᱟ, ᱚᱠᱚᱭ ᱢᱟᱱᱮ ᱚᱠᱚᱭ ᱟᱹᱛᱩ ᱨᱮ ᱱᱚᱜᱼᱚᱭ ᱰᱟᱹᱱ ᱢᱮᱱ ᱛᱮᱠᱚ ᱜᱚᱡ ᱠᱚᱣᱟ ᱥᱮ ᱰᱟᱹᱱ ᱠᱚ ᱨᱚᱲᱟ, ᱚᱱᱟ ᱟᱹᱛᱩ ᱨᱮᱱ ᱦᱚᱲ ᱫᱚ ᱢᱟᱱᱮ ᱰᱮᱡ ᱰᱮᱡ ᱜᱤᱫᱽᱨᱟᱹ ᱪᱟᱞᱟᱣ ᱫᱟᱲᱮᱭᱟᱜᱼᱟ, ᱥᱮ ᱥᱠᱩᱞ ᱠᱚᱞᱮᱡᱽ ᱦᱚᱸ ᱵᱟᱭ ᱪᱟᱞᱟᱣ ᱫᱟᱲᱮᱭᱟᱜᱼᱟ᱾ ᱱᱚᱜᱼᱚ ᱱᱚᱝᱠᱟᱱᱟᱜ FIR ᱫᱟᱨᱡᱽ ᱦᱩᱭᱩᱜᱼᱟ᱾ ᱱᱚᱣᱟ FIR ᱫᱟᱨᱡᱽ ᱫᱚ 10 ᱱᱚᱵᱷᱮᱢᱵᱚᱨ ᱠᱷᱚᱱ ᱱᱚᱣᱟ ᱫᱚ ᱪᱟᱹᱞᱩᱜᱼᱟ᱾ ᱪᱮᱫᱟᱜ ᱡᱮ ᱱᱚᱝᱠᱟᱱᱟᱜ ᱡᱩᱫᱤ ᱵᱟᱝ ᱪᱟᱹᱞᱩ ᱞᱮᱱᱠᱷᱟᱱ ᱟᱵᱚ ᱥᱟᱱᱛᱟᱲ ᱟᱹᱫᱤᱵᱟᱹᱥᱤ ᱵᱟᱹᱭ ᱵᱟᱹᱭ ᱛᱮᱵᱚᱱ ᱟᱵᱚ ᱛᱮᱜᱮ ᱵᱚᱱ ᱠᱩᱴᱟᱹᱢ ᱜᱚᱡ ᱪᱟᱵᱟᱜᱼᱟ᱾ ᱟᱨ ᱮᱢᱱᱤ ᱢᱟ ᱜᱚᱡᱚᱜ ᱚᱵᱚᱥᱛᱷᱟ ᱨᱮᱜᱮ ᱢᱮᱱᱟᱜ ᱵᱚᱱᱟ, ᱟᱨᱦᱚᱸ ᱱᱚᱣᱟ ᱠᱷᱚᱱ ᱟᱨᱦᱚᱸ ᱵᱚᱱ ᱜᱚᱡ ᱪᱟᱵᱟᱜᱼᱟ ᱵᱟᱹᱭ ᱵᱟᱹᱭ ᱛᱮ᱾ ᱚᱱᱟᱛᱮ ᱱᱚᱝᱠᱟᱱᱟᱜ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱱᱚᱝᱠᱟᱱᱟᱜ ᱠᱟᱛᱷᱟᱭ ᱨᱚᱲ ᱦᱚᱪᱚ ᱟᱠᱟᱫᱼᱟ᱾ ᱱᱚᱣᱟ ᱫᱚ ᱟᱹᱰᱤ ᱩᱥᱟᱹᱨᱟ ᱜᱮ 10 ᱱᱚᱵᱷᱮᱢᱵᱚᱨ ᱠᱷᱚᱱ ᱱᱚᱣᱟ ᱫᱚ ᱪᱟᱹᱞᱩᱜᱼᱟ᱾ ᱱᱚᱣᱟ ᱫᱚ 10 ᱱᱚᱵᱷᱮᱢᱵᱚᱨ ᱠᱷᱚᱱ ᱪᱟᱹᱞᱩᱜᱼᱟ᱾ ᱮᱱᱠᱷᱟᱱ ᱟᱹᱰᱤᱜᱟᱱ ᱦᱚᱲ ᱥᱮ ᱟᱹᱰᱤᱜᱟᱱ ᱯᱟᱨᱴᱤ ᱥᱮ ᱟᱹᱰᱤᱜᱟᱱ ᱥᱚᱢᱟᱡᱽ ᱨᱮᱱ ᱦᱚᱲ ᱱᱚᱣᱟ ᱞᱟᱹᱜᱤᱫ ᱪᱮᱫ ᱦᱚᱸ ᱵᱟᱠᱚ ᱜᱩᱱᱟᱹᱱᱚᱜ ᱠᱟᱱᱟ, ᱥᱮ ᱟᱨᱦᱚᱸ ᱟᱹᱰᱤᱜᱟᱱ ᱢᱟᱱᱮ ᱛᱤᱱᱟᱹᱜ ᱜᱮ ᱱᱚᱣᱟ ᱨᱮᱱᱟᱜ ᱯᱚᱨᱤᱵᱚᱨᱛᱚᱱ ᱞᱟᱹᱜᱤᱫ ᱨᱚᱲᱚᱜ ᱠᱟᱱᱟ, ᱤᱱᱟᱹᱜ ᱜᱮ ᱟᱨᱦᱚᱸ ᱢᱟᱱᱮ ᱱᱚᱣᱟ ᱞᱮᱛᱟᱲ ᱠᱟᱹᱢᱤ ᱪᱟᱞᱟᱜ ᱠᱟᱱᱟ᱾ ᱚᱱᱟ ᱞᱮᱠᱟᱨᱮ ᱱᱚᱣᱟ ᱫᱟᱡᱽ ᱫᱚ ᱦᱩᱭᱩᱜ ᱠᱟᱱᱟ᱾ ᱟᱨ ᱱᱚᱣᱟ ᱪᱮᱛᱟᱱ ᱨᱮ ᱱᱚᱣᱟ ᱦᱚᱸ ᱢᱮᱱ ᱠᱟᱱᱟ, ᱦᱟᱺᱰᱤ ᱚᱠᱚᱭ ᱧᱩᱭᱟᱭ ᱥᱮ ᱚᱠᱚᱭ ᱪᱚᱸᱫᱟᱭᱟᱭ, ᱢᱟᱱᱮ ᱚᱠᱟ ᱟᱹᱛᱩ ᱨᱮ, ᱚᱱᱟ ᱟᱹᱛᱩ ᱨᱮᱦᱚᱸ ᱱᱚᱝᱠᱟᱱᱟᱜ FIR ᱦᱚᱸ ᱫᱟᱡᱽ ᱦᱩᱭ ᱫᱟᱲᱮᱭᱟᱜᱼᱟ᱾ ᱪᱮᱫᱟᱜ ᱡᱮ ᱦᱟᱺᱰᱤ ᱧᱩ ᱠᱟᱛᱮ ᱟᱹᱰᱤᱜᱟᱱ ᱦᱚᱲ ᱵᱟᱝ ᱠᱚ ᱵᱩᱡᱷᱟᱹᱣ ᱫᱟ, ᱟᱨ ᱟᱹᱰᱤᱜᱟᱱ ᱢᱟᱱᱮ ᱥᱟᱱᱛᱟᱲ ᱥᱮ ᱟᱹᱫᱤᱵᱟᱹᱥᱤ ᱦᱚᱲ ᱟᱹᱰᱤᱜᱟᱱ ᱵᱮᱵᱟᱹᱲᱤᱡ ᱠᱟᱛᱷᱟ ᱥᱮ ᱞᱟᱹᱲᱦᱟᱹᱭ ᱡᱷᱚᱜᱽᱲᱟ ᱠᱚ ᱮᱦᱚᱵ ᱫᱟ, ᱥᱮ ᱠᱚ ᱫᱟᱞᱮᱫ ᱠᱚᱣᱟ ᱠᱚ, ᱥᱮ ᱟᱹᱰᱤᱜᱟᱱ ᱦᱚᱲ ᱠᱚ ᱜᱚᱡᱮᱫ ᱠᱚᱣᱟ᱾ ᱡᱮ ᱚᱠᱚᱭ ᱦᱟᱺᱰᱤ ᱧᱩᱭᱟ, ᱩᱱᱠᱩ ᱪᱮᱛᱟᱱ ᱨᱮᱦᱚᱸ ᱱᱚᱣᱟ FIR ᱫᱟᱡᱚᱜᱼᱟ᱾ ᱟᱨ ᱢᱟᱹᱨᱤ ᱢᱟᱹᱡᱷᱤ ᱠᱚ, ᱢᱟᱹᱨᱤ ᱢᱟᱹᱡᱷᱤ ᱯᱟᱨᱜᱟᱱᱟ, ᱩᱱᱠᱩ ᱡᱚᱛᱚ ᱵᱚᱫᱚᱞᱚᱜ ᱦᱩᱭᱩᱜᱼᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱛᱚᱵᱮ ᱜᱟᱛᱮ ᱠᱚ, ᱚᱠᱚᱭ ᱠᱚ ᱱᱚᱣᱟ ᱵᱷᱤᱰᱤᱭᱳ ᱨᱮ ᱢᱚᱡᱽ ᱥᱮ ᱵᱟᱹᱲᱤᱡ ᱯᱮ ᱟᱹᱭᱠᱟᱹᱣ ᱠᱮᱫᱟ, ᱱᱚᱣᱟ ᱠᱚᱢᱮᱱᱴ ᱵᱚᱠᱥ ᱨᱮᱯᱮ ᱞᱟᱹᱭᱟ ᱟᱨ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱫᱚ ᱮᱠᱫᱚᱢ ᱟᱞᱚ ᱯᱮ ᱦᱤᱲᱤᱧᱟ᱾ ᱢᱟ ᱛᱚᱵᱮ ᱱᱚᱰᱮ ᱜᱮ᱾